ᱡᱚᱦᱟᱨ ᱜᱮ ᱜᱟᱛᱮ ᱠᱚ, ᱱᱚᱣᱟ ᱠᱚ ᱚᱠᱛᱮ ᱨᱮ ᱟᱵᱚ ᱥᱟᱱᱛᱟᱞ ᱦᱚᱲ ᱦᱚᱲ ᱛᱟᱞᱟᱨᱮ ᱟᱹᱰᱤ ᱞᱟᱹᱲᱦᱟᱹᱭ ᱡᱷᱟᱜᱽᱲᱟ ᱟᱨ ᱠᱟᱹᱯᱷᱟᱹᱨᱤᱭᱟᱹ ᱪᱟᱞᱟᱜ ᱠᱟᱱᱟ᱾ ᱢᱮᱱᱠᱷᱟᱱ ᱡᱚᱛᱚ ᱦᱚᱲ ᱵᱚᱱ ᱵᱟᱲᱟᱭ ᱜᱮᱭᱟ, ᱟᱵᱚ ᱠᱚ ᱞᱟᱹᱲᱦᱟᱹᱭ ᱡᱷᱚᱜᱽᱲᱟ ᱦᱚᱪᱚᱭᱮᱫ ᱵᱚᱱᱟ, ᱠᱟᱹᱯᱷᱟᱹᱨᱤᱭᱟᱹ ᱦᱚᱪᱚᱭᱮᱫ ᱵᱚᱱᱟ ᱠᱚ, ᱚᱱᱟ ᱵᱟᱲᱟᱭ ᱠᱟᱛᱮ ᱦᱚᱸᱵᱚᱱ ᱡᱷᱚᱜᱽᱲᱟᱜ ᱠᱟᱱᱟ᱾ ᱛᱚ ᱱᱚᱣᱟ ᱠᱷᱚᱡ ᱞᱟᱡᱟ ᱯᱟᱲᱟ ᱫᱚ ᱟᱨ ᱚᱠᱟᱴᱟᱜ ᱠᱟᱛᱷᱟ ᱦᱚᱸ ᱵᱟᱝ ᱠᱟᱱᱟ᱾ ᱡᱩᱫᱤ ᱵᱟᱨ ᱦᱚᱲ ᱠᱤᱱ ᱡᱷᱟᱜᱽᱲᱟᱜ ᱠᱟᱱᱟ ᱟᱨ ᱩᱱᱠᱤᱱ ᱠᱤᱱ ᱵᱩᱡᱽ ᱠᱮᱫᱟ ᱡᱮ ᱟᱞᱟᱝ ᱠᱚ ᱡᱷᱟᱜᱽᱲᱟ ᱦᱚᱪᱚᱭᱮᱫ ᱞᱟᱝᱟ, ᱮᱱ ᱦᱚᱸᱠᱤᱱ ᱡᱷᱟᱜᱽᱲᱟᱜ ᱠᱟᱱ ᱜᱮᱭᱟ, ᱛᱚ ᱩᱱᱠᱤᱱ ᱠᱷᱚᱡ ᱵᱚᱠᱟ ᱟᱨ ᱡᱟᱦᱟᱸᱭ ᱠᱚ ᱦᱩᱭ ᱫᱟᱲᱮᱭᱟᱜᱼᱟ? ᱟᱵᱮᱱ ᱡᱩᱢᱤᱫ ᱠᱟᱛᱮ ᱚᱠᱚᱭ ᱞᱟᱹᱲᱦᱟᱹᱭ ᱛᱟᱯᱟᱢ ᱦᱚᱪᱚᱭᱮᱫ ᱵᱮᱱᱟ, ᱩᱱᱤ ᱮᱜᱮᱨ ᱵᱮᱱ, ᱥᱮ ᱵᱟᱵᱮᱱ ᱮᱜᱮᱨ ᱨᱮᱦᱚᱸ ᱟᱵᱮᱱ ᱛᱷᱚᱨ ᱢᱚᱡᱽ ᱛᱮ ᱛᱟᱦᱮᱱ ᱵᱮᱱ᱾ ᱛᱚ ᱜᱟᱛᱮ ᱠᱚ, ᱚᱱᱠᱟ ᱜᱮ ᱟᱵᱚ ᱦᱚᱲ ᱛᱟᱞᱟ ᱨᱮᱦᱚᱸ᱾ ᱛᱚ ᱜᱟᱛᱮ ᱠᱚ, ᱱᱚᱣᱟ ᱨᱮᱱᱟᱜ ᱢᱤᱫᱴᱮᱱ ᱦᱚᱨ ᱰᱟᱦᱟᱨᱤᱧ ᱦᱩᱫᱤᱥ ᱧᱟᱢ ᱠᱟᱫᱟ᱾ ᱟᱫᱚ ᱯᱮ ᱠᱩᱥᱤᱭᱟᱜ ᱠᱷᱟᱡ ᱴᱷᱤᱠ ᱜᱮᱭᱟ, ᱟᱨ ᱵᱟᱝᱠᱷᱟᱱ ᱦᱚᱸ ᱪᱮᱫ ᱤᱧ ᱢᱮᱱᱟ ᱮᱱᱛᱮ, ᱠᱚᱢᱮᱱᱴ ᱛᱮ ᱞᱟᱹᱭ ᱯᱮ ᱚᱠᱟ ᱞᱮᱠᱟᱛᱮ ᱡᱩᱛᱩᱜᱼᱟ, ᱚᱱᱠᱟ ᱵᱚᱱ ᱡᱩᱛᱟ᱾ ᱤᱧᱟᱹᱜ ᱢᱮᱱ ᱫᱚ ᱠᱟᱱᱟ, ᱡᱟᱦᱟᱸᱭ ᱡᱟᱦᱟᱱᱟᱜ ᱜᱮ ᱫᱷᱚᱨᱚᱢ ᱪᱚᱣᱟᱱ ᱜᱮ, ᱫᱷᱚᱨᱚᱢ ᱪᱚᱣᱟᱱ ᱜᱮ, ᱢᱟᱱᱟᱣ ᱵᱟᱛᱟᱣ ᱪᱚᱣᱟᱱ ᱜᱮ, ᱡᱟᱦᱟᱸ ᱪᱮᱫ ᱛᱮ ᱯᱟᱲᱦᱟᱜᱼᱟ ᱩᱱᱤ ᱯᱟᱲᱦᱟᱣ ᱪᱚᱣᱟᱱ ᱜᱮ, ᱩᱱᱤ ᱪᱮᱫ ᱢᱟᱱᱟᱭᱟ ᱟᱭᱟᱜ ᱠᱩᱥᱤ᱾ ᱜᱟᱛᱮ ᱠᱚ, ᱡᱟᱦᱟᱸᱭᱮ ᱦᱩᱫᱤᱥ ᱮᱫᱟ ᱵᱚᱞᱮ ᱨᱚᱢᱚᱱ ᱟᱨ ᱫᱮᱣᱱᱟᱜᱽᱨᱤ ᱯᱟᱲᱦᱟᱣ ᱠᱟᱛᱮ ᱜᱮᱵᱚᱱ ᱞᱟᱦᱟᱜᱼᱟ, ᱛᱚ ᱩᱱᱤ ᱚᱱᱟᱛᱮ ᱯᱟᱲᱦᱟᱣ ᱦᱚᱪᱚᱣᱟᱱ ᱜᱮ᱾ ᱩᱱᱤ ᱚᱱᱟᱛᱮ ᱯᱟᱲᱦᱟᱣ ᱠᱟᱛᱮ ᱪᱟᱸᱫᱳ ᱨᱮ ᱥᱮᱱ ᱠᱟᱛᱮ ᱥᱮ ᱛᱤᱱᱟᱹᱜ ᱜᱟᱨᱟᱹ ᱠᱚ ᱢᱮᱱᱟᱜ ᱠᱚᱣᱟ ᱩᱱᱠᱩ ᱨᱮ ᱥᱮᱱ ᱠᱟᱛᱮ ᱚᱲᱟᱜ ᱫᱩᱣᱟᱹᱨ ᱮ ᱵᱮᱱᱟᱣ ᱦᱚᱪᱚᱣᱟᱱ ᱜᱮ᱾ ᱟᱨ ᱡᱟᱦᱟᱸᱭ ᱠᱚ ᱦᱩᱫᱤᱥ ᱮᱫᱟ ᱚᱞᱪᱤᱠᱤ ᱛᱮ ᱯᱟᱲᱦᱟᱣ ᱠᱟᱛᱮ 100 ᱥᱟᱞ ᱛᱟᱭᱚᱢᱮ ᱪᱟᱞᱟᱜᱼᱟ, ᱛᱟᱭᱚᱢ ᱦᱚᱪᱚᱣᱟᱱ ᱜᱮ᱾ 100 ᱥᱟᱞ ᱛᱟᱭᱚᱢ ᱠᱟᱛᱮ ᱥᱤᱫᱷᱩ ᱠᱟᱹᱱᱦᱩ ᱦᱩᱞᱮ ᱧᱮᱞᱟ, ᱥᱤᱫᱷᱩ ᱠᱟᱹᱱᱦᱩ ᱥᱟᱶ ᱮ ᱞᱟᱹᱲᱦᱟᱹᱭ ᱜᱚᱲᱚ ᱟᱹᱠᱤᱱᱟ ᱤᱝᱨᱮᱡᱽ᱾ ᱟᱨ ᱟᱵᱚᱨᱮᱱ ᱥᱤᱫᱷᱩ ᱠᱟᱹᱱᱦᱩ ᱡᱚᱠᱷᱚᱱᱮ ᱧᱟᱯᱟᱢ ᱠᱤᱱᱟ 100 ᱥᱟᱞ ᱛᱟᱭᱚᱢ ᱥᱮᱫ ᱥᱮᱱ ᱠᱟᱛᱮ, ᱞᱟᱹᱭ ᱠᱤᱱᱟᱭ, ᱟᱵᱚᱣᱟᱜ ᱠᱟᱛᱷᱟᱭ ᱞᱟᱹᱭ ᱟᱠᱚᱣᱟ ᱡᱮ ᱦᱚᱲ ᱦᱚᱯᱚᱱ ᱵᱚᱱ ᱞᱟᱦᱟᱣ ᱠᱟᱱᱟ, ᱥᱮᱨᱢᱟ ᱨᱮ ᱥᱮᱱ ᱠᱟᱛᱮ ᱚᱲᱟᱜ ᱫᱩᱣᱟᱹᱨ ᱠᱚ ᱵᱮᱱᱟᱣ ᱠᱟᱱᱟ᱾ ᱛᱚ ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱟᱨ ᱡᱟᱦᱟᱸᱭ ᱵᱟᱹᱲᱤᱡ ᱮ ᱨᱚᱲᱟ ᱟᱵᱚ ᱵᱟᱨᱮᱛᱮ, ᱢᱟᱱᱮ ᱡᱮ ᱪᱟᱦᱮ ᱤᱥᱟᱹᱭ ᱦᱚᱲ ᱵᱤᱫᱤᱱ ᱦᱚᱲ ᱵᱟᱨᱮᱛᱮ ᱵᱟᱹᱲᱤᱡ ᱮ ᱨᱚᱲᱟ, ᱛᱚ ᱩᱱᱤ ᱫᱚ ᱟᱵᱚ ᱵᱤᱫᱤᱱ ᱦᱚᱲ ᱫᱚ ᱵᱟᱵᱚᱱ ᱢᱮᱛᱟᱣᱟᱭᱟ ᱡᱟᱦᱟᱱᱟᱜ ᱜᱮ᱾ ᱩᱱᱠᱩ ᱫᱚ ᱤᱥᱟᱹᱭ ᱦᱚᱲ ᱢᱤᱞᱟᱹᱣ ᱠᱟᱛᱮ ᱩᱱᱤ ᱠᱚ ᱢᱮᱛᱟᱣᱟᱭᱟ, "ᱟᱢ ᱪᱮᱫᱟᱜ ᱱᱩᱠᱩ ᱵᱟᱨᱮᱛᱮ ᱵᱟᱹᱲᱤᱡ ᱮᱢ ᱨᱚᱲ ᱠᱮᱫᱟ? ᱵᱟᱝ ᱨᱚᱨᱚᱲ ᱞᱮᱠ ᱠᱟᱱ ᱛᱟᱢᱟ", ᱱᱚᱣᱟᱛᱮ ᱡᱷᱟᱜᱽᱲᱟ ᱦᱩᱭᱩᱜ ᱠᱟᱱᱟ᱾ ᱟᱨ ᱡᱟᱦᱟᱸᱭ ᱵᱤᱫᱤᱱ ᱦᱚᱲ ᱤᱥᱟᱹᱭ ᱦᱚᱲ ᱵᱟᱨᱮᱛᱮ ᱨᱚᱲ ᱞᱮᱠᱷᱟᱡ ᱵᱟᱹᱲᱤᱡ ᱠᱟᱛᱷᱟ, ᱛᱚ ᱩᱱᱤ ᱵᱤᱫᱤᱱ ᱦᱚᱲ ᱜᱮᱠᱚ ᱥᱟᱢᱡᱷᱟᱣᱮᱭᱟ ᱥᱮᱠᱚ ᱮᱜᱮᱨᱮᱭᱟ, "ᱟᱢ ᱱᱩᱠᱩ ᱵᱟᱨᱮᱛᱮ ᱱᱚᱝᱠᱟ ᱨᱚᱲ ᱵᱟᱝ ᱡᱟᱹᱨᱩᱲ ᱠᱟᱱ ᱛᱟᱢᱟ᱾" ᱛᱚ ᱱᱚᱝᱠᱟ ᱞᱮᱠᱷᱟᱡ ᱫᱚ ᱟᱵᱚ ᱛᱟᱞᱟᱨᱮ ᱟᱹᱰᱤᱜᱟᱱ ᱱᱚᱣᱟ ᱨᱚᱲ ᱨᱚᱯᱚᱲ ᱡᱷᱚᱜᱽᱲᱟ ᱪᱟᱵᱟᱜᱼᱟ᱾ ᱢᱟ ᱮᱸᱰᱮᱠᱷᱟᱱ ᱡᱚᱦᱟᱨ᱾